ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱟᱥᱟᱲ ᱵᱚᱸᱜᱟ 29 ᱟᱢᱤ ᱚᱛᱮ ᱢᱟᱦᱟ ᱟᱨ ᱵᱟᱝ 17 ᱡᱩᱞᱟᱭ ᱥᱳᱢᱵᱟᱨ᱾ ᱟᱨ ᱛᱮᱦᱮᱧ ᱪᱟᱞᱟᱣ ᱦᱩᱭᱩᱜ ᱠᱟᱱᱟ ᱦᱟᱴ ᱵᱟᱡᱟᱨ, ᱱᱚᱣᱟ ᱥᱩᱨ ᱦᱟᱴ ᱜᱮ, ᱚᱸᱰᱮ ᱪᱟᱞᱟᱣ ᱦᱩᱭᱩᱜ ᱠᱟᱱᱟ᱾ ᱟᱨ ᱵᱟᱰᱟᱭ ᱜᱮᱭᱟᱵᱚ ᱛᱮᱦᱮᱧ ᱫᱚ ᱪᱤᱛᱟᱹᱝ ᱯᱟᱨᱟᱵᱽ ᱠᱟᱱᱟ᱾ ᱟᱨ ᱛᱮᱦᱮᱧ ᱜᱮ ᱱᱟᱦᱟᱜ ᱟᱥᱟᱲ ᱵᱚᱸᱜᱟ ᱫᱚ ᱪᱟᱵᱟᱜᱼᱟ, ᱜᱟᱯᱟ ᱫᱚ ᱟᱨ ᱢᱤᱫᱴᱟᱝ ᱵᱚᱸᱜᱟ, ᱢᱮᱱᱫᱚ ᱜᱟᱯᱟ ᱢᱩᱞᱩᱜᱚᱜᱼᱟ᱾ ᱛᱮᱦᱮᱧ ᱫᱚ ᱱᱟᱦᱟᱜ ᱩᱢᱟᱹᱥ ᱠᱟᱱ ᱛᱟᱵᱚᱱᱟ᱾ ᱴᱷᱤᱠ ᱜᱮᱭᱟ, ᱫᱮᱞᱟ ᱵᱚ᱾ ᱟᱨ ᱱᱤᱛᱚᱜ ᱱᱚᱣᱟ ᱜᱮ ᱦᱟᱴ ᱦᱮᱡ ᱦᱩᱭ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱦᱚᱸ ᱵᱟᱨᱭᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱪᱟᱣᱢᱤᱱ ᱠᱟᱹᱴᱤᱡ ᱡᱚᱢ ᱦᱩᱭᱩᱜᱼᱟ, ᱱᱚᱰᱮ ᱵᱟᱜᱚ ᱦᱩᱭᱩᱜ ᱠᱟᱱᱟ᱾ ᱟᱨ ᱯᱞᱮᱴ ᱫᱚ 70 ᱴᱟᱠᱟ, ᱦᱟᱯ ᱦᱟᱯ ᱡᱚᱢ ᱦᱩᱭᱩᱜ ᱠᱟᱱᱟ᱾ ᱴᱷᱤᱠ ᱜᱮᱭᱟ, ᱫᱮᱞᱟ ᱵᱚ ᱡᱚᱢ ᱧᱚᱜᱟ ᱵᱚ᱾ ᱱᱚᱜᱼᱚᱭ ᱱᱟᱝ ᱪᱟᱠᱟ ᱪᱟᱠ ᱟᱹᱰᱤ ᱢᱚᱡᱟ ᱵᱟᱜᱚ ᱠᱟᱱᱟ᱾ ᱟᱨ ᱡᱟᱦᱟᱸ ᱛᱤᱱ ᱡᱚᱠᱷᱚᱱ ᱜᱮ ᱦᱤᱡᱩᱜ ᱦᱩᱭᱩᱜ ᱠᱟᱱᱟ, ᱱᱚᱣᱟ ᱪᱟᱣᱢᱤᱱ ᱫᱚᱠᱟᱱ ᱨᱮᱜᱮ ᱡᱚᱢ ᱦᱩᱭᱩᱜ ᱠᱟᱱᱟ᱾ ᱟᱹᱰᱤ ᱵᱟᱜᱚ ᱱᱩᱭ ᱠᱚᱲᱟᱭ ᱵᱮᱱᱟᱣᱮᱫ ᱛᱟᱵᱚᱱᱟ᱾ ᱴᱷᱤᱠ ᱜᱮᱭᱟ, ᱫᱮᱞᱟ ᱵᱚ ᱩᱱᱠᱩ ᱧᱚᱜ᱾ ᱟᱹᱰᱤ ᱵᱟᱜᱚ ᱵᱩᱡᱷᱟᱹᱜ ᱠᱟᱱᱟ᱾ ᱛᱚ, ᱱᱚᱰᱮ ᱵᱷᱩᱜᱽᱱᱤ ᱯᱟᱹᱨᱤ ᱡᱚᱢ ᱦᱩᱭᱩᱜ ᱠᱟᱱᱟ ᱟᱨ ᱟᱹᱰᱤ ᱠᱚᱲᱟ᱾ ᱴᱷᱤᱠ ᱜᱮᱭᱟ, ᱫᱮᱞᱟ ᱵᱚ ᱡᱚᱢ ᱧᱚᱜ ᱞᱟᱹᱜᱤᱫ᱾ ᱠᱚᱸᱰᱷᱟ ᱡᱚᱢ ᱦᱩᱭᱩᱜ ᱞᱟᱹᱜᱤᱫ ᱱᱚᱣᱟ ᱯᱮᱭᱟᱨ ᱨᱮ 25 ᱴᱟᱠᱟ᱾ ᱟᱹᱰᱤ ᱜᱩᱰᱩ ᱜᱩᱰᱩ ᱱᱟᱦᱟᱜ ᱡᱚᱢ ᱦᱩᱭᱩᱜᱼᱟ᱾ ᱧᱮᱞ ᱫᱟᱲᱮᱭᱟᱜ ᱠᱟᱱᱟ, ᱱᱚᱰᱮ ᱫᱚ ᱱᱟᱦᱟᱜ ᱥᱩᱱᱩᱢ ᱠᱚ ᱞᱮᱱᱮᱜᱼᱟ᱾ ᱱᱚᱣᱟ ᱫᱚ ᱠᱟᱲᱮ ᱠᱚ ᱢᱮᱛᱟᱜᱼᱟ, ᱱᱚᱣᱟ ᱠᱟᱲᱮ ᱠᱟᱱᱟ᱾ ᱱᱚᱣᱟ ᱫᱚ ᱞᱮᱱ ᱦᱩᱭ ᱪᱟᱵᱟ ᱟᱠᱟᱱᱟ᱾ ᱪᱟᱹᱞᱩ ᱠᱟᱱᱟ᱾ ᱱᱚᱣᱟ ᱪᱮᱫ ᱥᱩᱱᱩᱢ ᱞᱮᱱᱚᱜ ᱠᱟᱱᱟ? ᱥᱮ ᱱᱚᱣᱟ ᱪᱟᱵᱟ ᱟᱠᱟᱱᱟ? ᱪᱟᱵᱟ ᱟᱠᱟᱱᱟ ᱵᱟ? ᱪᱮᱫ ᱞᱮᱠᱟ ᱤᱫᱤᱜ ᱠᱟᱱᱟ ᱠᱟᱲᱮ? ᱠᱟᱲᱮ ᱦᱤᱥᱟᱹᱵ ᱪᱮᱫ ᱞᱮᱠᱟ ᱤᱫᱤᱜ ᱠᱟᱱᱟ? 5 ᱴᱟᱠᱟ ᱯᱟᱨᱟ᱾ ᱡᱚᱛᱚ ᱞᱮᱠᱟᱱ ᱥᱩᱱᱩᱢ ᱜᱮ ᱞᱮᱱᱚᱜ ᱠᱟᱱᱟ᱾ ᱡᱚᱛᱚ 5 ᱴᱟᱠᱟ᱾ ᱟᱨ ᱡᱟᱦᱟᱸᱭ ᱠᱚ ᱡᱩᱫᱤ ᱥᱩᱱᱩᱢ ᱠᱚ ᱞᱮᱱ ᱠᱷᱟᱱ ᱫᱚ ᱱᱚᱣᱟ ᱱᱩᱣᱟᱹᱜᱟ ᱦᱟᱴ ᱨᱮ, ᱱᱚᱣᱟ ᱯᱟᱥᱴᱟ, ᱱᱚᱣᱟ ᱵᱟᱹᱫᱽ ᱯᱟᱥᱴᱟ ᱨᱮ ᱠᱚ ᱞᱮᱱᱮᱜᱼᱟ᱾ ᱡᱷᱚᱛᱚ ᱞᱮᱠᱟᱱ ᱥᱩᱱᱩᱢ ᱠᱚ ᱞᱮᱱᱮᱜᱼᱟ᱾ ᱱᱚᱰᱮ ᱫᱚ ᱠᱟᱲᱮ ᱦᱤᱥᱟᱹᱵ ᱠᱚ ᱤᱫᱤᱭᱮᱜᱼᱟ, ᱢᱤᱫᱴᱟᱝ ᱠᱟᱲᱮ 5 ᱴᱟᱠᱟ᱾ ᱟᱨ ᱴᱷᱤᱠ ᱜᱮᱭᱟ, ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱛᱮᱦᱮᱧ ᱫᱚ ᱟᱹᱰᱤ ᱵᱷᱤᱲ ᱜᱮ ᱵᱩᱡᱷᱟᱹᱜ ᱠᱟᱱᱟ᱾ ᱟᱨ ᱛᱮᱦᱮᱧ ᱫᱚ ᱪᱮᱛᱟᱱ ᱦᱚᱲ ᱠᱟᱱᱟ, ᱟᱨ ᱡᱷᱚᱛᱚ ᱜᱮ ᱡᱤᱞ ᱦᱟᱹᱠᱩ ᱠᱚ ᱤᱫᱤᱭᱮᱫ ᱠᱚᱣᱟ, ᱟᱨ ᱟᱵᱚ ᱦᱚᱸ ᱱᱟᱜ ᱵᱚ ᱤᱫᱤ ᱠᱚᱣᱟ᱾ ᱟᱨ ᱴᱷᱤᱠ ᱜᱮᱭᱟ, ᱫᱮᱞᱟ ᱚᱱᱟ ᱡᱤᱞ ᱫᱚᱠᱟᱱ᱾ ᱱᱚᱰᱮ ᱠᱚ ᱳᱡᱚᱱᱮ ᱠᱟᱱᱟ᱾ ᱟᱨ ᱠᱚᱴᱤᱝ ᱫᱚ ᱦᱩᱭᱩᱜ ᱠᱟᱱᱟ 200 ᱴᱟᱠᱟ ᱠᱤᱞᱳ, 200 ᱴᱟᱠᱟ᱾ ᱟᱨ ᱡᱤᱞ ᱠᱩᱡ ᱫᱚ ᱱᱟᱦᱟᱜ 140 ᱴᱟᱠᱟ᱾ ᱢᱤᱫᱴᱟᱝ ᱜᱚᱴᱟ ᱨᱮᱱᱟᱜ ᱵᱚ ᱤᱫᱤᱭᱮ ᱠᱟᱱᱟ᱾ 2 ᱠᱤᱞᱳ 150 ᱦᱩᱭᱱᱟ, ᱤᱫᱤᱭᱟᱵᱚ, ᱡᱚᱢᱟᱵᱚ᱾ ᱱᱚᱰᱮ ᱵᱷᱩᱸᱰᱤ ᱠᱤᱨᱤᱧ ᱦᱩᱭᱩᱜ ᱠᱟᱱᱟ, 250 ᱴᱟᱠᱟ᱾ ᱟᱨ ᱱᱤᱛᱚᱜ ᱦᱟᱴ ᱠᱷᱚᱱ ᱩᱰᱩᱠ ᱦᱩᱭᱩᱜ ᱠᱟᱱᱟ᱾ ᱟᱨ ᱫᱮᱞᱟ ᱚᱲᱟᱜ ᱯᱟᱹᱨᱤ ᱵᱚ ᱪᱟᱞᱟᱣ ᱞᱮᱱ ᱜᱮ, ᱥᱤᱢ ᱠᱟᱹᱴᱤᱡ ᱵᱟᱜᱚ ᱦᱩᱭᱩᱜᱼᱟ᱾ ᱟᱨ ᱱᱚᱰᱮ ᱵᱚ ᱧᱮᱞ ᱫᱟᱲᱮᱭᱟᱜ ᱠᱟᱱᱟ, ᱟᱹᱰᱤ ᱡᱳᱨᱥᱳᱨ ᱪᱷᱩᱴᱟᱹᱣ ᱦᱩᱭ ᱠᱟᱱᱟ, ᱟᱹᱰᱤ ᱜᱚᱲᱟ ᱱᱟᱦᱟᱜ ᱡᱚᱢ ᱦᱩᱭᱩᱜᱼᱟ᱾ ᱞᱟᱡ ᱠᱟᱴᱟ ᱵᱚᱦᱚᱜ ᱫᱚ ᱱᱟᱦᱟᱜ ᱞᱮᱴᱚ ᱦᱩᱭᱩᱜᱼᱟ᱾ ᱩᱯᱷ, ᱟᱹᱰᱤ ᱚᱡᱚᱥᱨᱚ ᱵᱚ ᱡᱚᱢᱟ᱾ ᱜᱮᱫ ᱪᱟᱵᱟ ᱦᱩᱭᱱᱟ᱾ ᱟᱨ ᱱᱤᱛᱚᱜ ᱫᱚ ᱦᱤᱞᱤ ᱦᱚᱲᱮ ᱩᱛᱩᱭᱮᱜᱼᱟ ᱞᱮᱴᱚ᱾ ᱴᱷᱤᱠ ᱜᱮᱭᱟ, ᱫᱮᱞᱟ ᱚᱱᱟ ᱪᱚᱸᱫᱟ ᱚᱲᱟᱜ ᱥᱮᱱ ᱜᱮᱵᱚ ᱪᱟᱞᱟᱣ ᱞᱮᱱ᱾ ᱛᱮᱦᱮᱧᱟᱜ ᱠᱟᱹᱣᱨᱟᱹ ᱟᱲᱟᱜ ᱟᱨ ᱩᱫ ᱦᱚᱸᱵᱚᱱ ᱧᱮᱞ ᱫᱟᱲᱮᱭᱟᱜ ᱠᱟᱱᱟ, ᱱᱚᱜᱼᱚᱭ ᱠᱟᱴᱚᱢ ᱪᱟᱹᱞᱩ ᱠᱟᱱᱟ, ᱠᱟᱴᱟ ᱵᱟᱨᱭᱟ ᱟᱨ ᱞᱟᱡ ᱠᱚ ᱦᱚᱴᱚᱜ᱾ ᱟᱨ ᱱᱚᱜᱼᱚᱭ ᱱᱚᱣᱟ ᱫᱚ ᱱᱟᱦᱟᱜ ᱩᱛᱩᱜᱼᱟ, ᱱᱚᱣᱟ ᱫᱚ ᱞᱮᱴᱚ ᱵᱟᱠᱷᱨᱟ ᱱᱚᱰᱮ ᱪᱟᱹᱞᱩ ᱟᱠᱟᱱᱟ᱾ ᱠᱟᱴᱟ ᱟᱹᱰᱤ ᱢᱚᱡᱟᱱᱟᱜ ᱵᱚ ᱡᱚᱢᱟ, ᱠᱟᱴᱟ ᱠᱟᱱᱟ᱾ ᱟᱹᱰᱤ ᱵᱷᱟᱜᱮ ᱵᱩᱡᱷᱟᱹᱜ ᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ, ᱟᱹᱰᱤ ᱢᱚᱥᱛ᱾ ᱠᱟᱴᱟ ᱠᱟᱱᱟ, ᱠᱚᱥᱟ ᱠᱟᱱᱟ᱾ ᱟᱨ ᱱᱚᱜᱼᱚ ᱫᱚ ᱩᱛᱩ, ᱟᱹᱰᱤ ᱵᱷᱟᱜᱮ ᱩᱛᱩ ᱠᱟᱱᱟ᱾ ᱟᱨ ᱱᱚᱜᱼᱚ ᱫᱚ ᱟᱲᱟᱜ, ᱢᱩᱱᱜᱟᱹ ᱟᱲᱟᱜ ᱟᱨ ᱩᱫ᱾ ᱴᱷᱤᱠ ᱜᱮᱭᱟ᱾ ᱠᱚᱥᱟ ᱠᱟᱱᱟ ᱱᱚᱣᱟ ᱫᱚ᱾ ᱟᱹᱰᱤ ᱣᱟᱣ ᱵᱩᱡᱷᱟᱹᱜᱼᱟ᱾ ᱟᱹᱰᱤ ᱯᱚᱦᱚ ᱡᱚᱢ ᱦᱩᱭᱱᱟ ᱟᱨ ᱟᱹᱰᱤ ᱪᱚᱨᱚᱠ ᱠᱚ ᱩᱛᱩ ᱦᱩᱭ ᱞᱮᱱᱟ᱾ ᱟᱨ ᱥᱤᱛᱟᱹᱝ ᱯᱚᱨᱚᱵᱽ ᱟᱹᱰᱤ ᱵᱮᱥ ᱛᱮ ᱢᱟᱱᱟᱣ ᱠᱮᱜᱼᱟ᱾ ᱟᱨ ᱟᱥᱟᱭᱟᱞᱤᱧ ᱥᱟᱱᱟᱢ ᱠᱷᱮᱨᱣᱟᱲ ᱠᱚ ᱟᱹᱰᱤ ᱵᱮᱥ ᱵᱚ, ᱥᱟᱱᱟᱢ ᱠᱚᱜᱮ ᱯᱮ ᱢᱟᱱᱟᱣ ᱠᱟᱜᱼᱟ᱾ ᱵᱚᱸᱜᱟ ᱜᱟᱯᱟ ᱠᱷᱚᱱ ᱪᱟᱹᱞᱩᱜᱼᱟ᱾ ᱟᱨ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱵᱮᱥ ᱯᱮ ᱵᱩᱡᱷᱟᱹᱣ ᱠᱷᱟᱱ ᱫᱚ ᱦᱮᱢᱵᱨᱚᱢ ᱠᱟᱹᱨᱡᱩ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚ ᱥᱟᱹᱜᱩᱱ ᱧᱤᱫᱟᱹ ᱥᱟᱶᱛᱮ ᱥᱟᱹᱜᱩᱱ ᱡᱚᱦᱟᱨ᱾